ᱮ ᱨᱟᱫᱷᱟ, ᱟᱹᱲᱤᱥ ᱮᱱᱟᱢ ᱥᱮ? ᱟᱫᱚ ᱪᱮᱫ ᱵᱟᱹᱧ ᱟᱹᱲᱤᱥᱚᱜᱼᱟ? ᱪᱮᱫ ᱤᱧ ᱞᱟᱹᱭᱟ ᱢᱟᱥᱮ, ᱟᱫᱚ ᱤᱧᱟᱹᱜ ᱛᱤ ᱨᱮᱦᱚᱸ ᱪᱮᱫ ᱵᱟᱹᱪᱩᱜᱼᱟ᱾ ᱟᱸᱡᱚᱢ ᱢᱮ, ᱱᱚᱜᱼᱚᱭ ᱫᱩᱞᱟᱹᱲ ᱞᱮ ᱟᱞᱟᱝ ᱯᱟᱹᱛᱭᱟᱹᱜ ᱠᱟᱹᱱᱟᱹᱧ ᱥᱟᱹᱨᱤ, ᱢᱮᱱᱠᱷᱟᱱ ᱪᱮᱫ ᱮᱢ ᱞᱟᱹᱭᱟ, ᱤᱧ ᱟᱭᱳ ᱟᱨ ᱤᱧ ᱵᱟᱵᱟ ᱡᱚᱠᱷᱚᱱ ᱤᱧ, ᱢᱟᱱᱮ ᱤᱧ ᱫᱟᱫᱟ ᱤᱨᱤᱞ ᱛᱮᱫ ᱠᱩᱲᱤ ᱱᱟᱦᱟᱜ ᱡᱟᱦᱟᱸᱭ ᱢᱟᱱᱮ ᱟᱠᱚ ᱟᱹᱛᱩ ᱨᱤᱱᱤᱡ, ᱟᱫᱚ ᱩᱱᱤ ᱠᱚ ᱠᱩᱥᱤ ᱠᱟᱣᱫᱮᱭᱟ᱾ ᱟᱫᱚ ᱡᱮᱛᱮ ᱵᱮᱲᱟ ᱟᱭᱳ ᱵᱟᱵᱟ ᱠᱤᱱ ᱢᱤᱛᱟᱹᱧ ᱠᱟᱱᱟ ᱡᱮ ᱵᱟᱝᱟ ᱩᱱᱤ ᱜᱮᱵᱚ ᱵᱟᱹᱦᱩᱭᱟ, ᱤᱧ ᱵᱟᱝᱟ ᱵᱟᱹᱧ ᱢᱮᱱ ᱫᱟᱲᱮᱭᱟᱜ ᱠᱟᱱᱟ, ᱵᱩᱡᱷᱟᱹᱣ ᱠᱮᱜᱼᱟᱢ ᱥᱮ ᱨᱟᱫᱷᱟ? ᱟᱫᱚᱧ ᱢᱮᱱᱮᱫᱼᱟ, ᱟᱢ ᱦᱚᱸ ᱯᱟᱞᱮ ᱱᱚᱝᱠᱟ ᱱᱟᱦᱟᱜ ᱡᱟᱦᱟᱸ ᱠᱚᱨᱮ ᱜᱮᱢ ᱧᱟᱢ ᱠᱚᱣᱟ, ᱚᱱᱟᱛᱤᱧ ᱢᱮᱱᱮᱫᱼᱟ ᱟᱞᱟᱝ ᱦᱟᱸᱜ ᱥᱟᱹᱜᱟᱹᱭ ᱫᱚ ᱛᱮᱦᱮᱧ ᱜᱮ ᱱᱚᱰᱮ ᱠᱷᱚᱱ ᱜᱮᱞᱟᱝ ᱢᱩᱪᱟᱹᱫᱟ᱾ ᱮ ᱠᱤᱥᱩᱱ, ᱟᱢ ᱢᱟ ᱚᱱᱟ ᱢᱟᱢ ᱞᱟᱹᱭ ᱜᱚᱫ ᱠᱟᱜ ᱠᱟᱱᱟ ᱟᱹᱰᱤ ᱟᱞᱜᱟ ᱛᱮ, ᱢᱮᱱᱠᱷᱟᱱ ᱤᱧᱟᱹᱜ ᱢᱚᱱᱮ ᱢᱟ ᱠᱷᱩᱵ ᱟᱹᱲᱤᱥ ᱜᱤᱧ ᱵᱩᱡᱷᱟᱹᱣᱮᱫᱼᱟ᱾ ᱤᱧ ᱦᱚᱸᱧ ᱟᱹᱲᱤᱥᱚᱜ ᱠᱟᱱᱟ ᱨᱟᱫᱷᱟ, ᱪᱮᱫ ᱟᱢ ᱥᱩᱢᱩᱝ ᱛᱮ? ᱟᱫᱚ ᱧᱮᱞ ᱢᱮ, ᱟᱭᱳ ᱵᱟᱵᱟ ᱡᱮ ᱩᱱᱟᱹᱜ ᱜᱤᱫᱽᱨᱟᱹ ᱠᱷᱚᱱ ᱠᱤᱱ ᱦᱟᱨᱟ ᱟᱠᱟᱫᱤᱧᱟ, ᱢᱟᱱᱮ ᱛᱤᱱᱟᱹᱝ ᱠᱚᱥᱴᱚ ᱠᱤᱱ ᱥᱟᱦᱟᱣ ᱟᱠᱟᱫᱼᱟ, ᱟᱨ ᱢᱩᱪᱟᱹᱫ ᱨᱮ ᱤᱧ ᱞᱟᱥ ᱨᱮ ᱟᱹᱠᱤᱱ ᱠᱚᱥᱴᱚᱧ ᱮᱢᱟ ᱠᱤᱱᱟ, ᱦᱮᱸ? ᱟᱨ ᱟᱢ ᱢᱟ ᱱᱚᱜᱼᱚ ᱱᱚᱝᱠᱟ ᱧᱮᱞ ᱢᱮ, ᱟᱢ ᱤᱫᱤ ᱞᱮᱱᱠᱷᱟᱱ ᱤᱧᱨᱮᱱ ᱟᱭᱳ ᱵᱟᱵᱟ ᱵᱟᱠᱚ ᱠᱩᱥᱤᱜᱼᱟ, ᱟᱨ ᱵᱟᱠᱚ ᱠᱩᱥᱤ ᱞᱮᱱᱠᱷᱟᱱ ᱟᱨ ᱫᱤᱱ ᱵᱚᱱ ᱱᱮᱭᱟᱣ ᱠᱷᱟᱹᱯᱟᱹᱨᱤᱜᱼᱟ, ᱱᱚᱣᱟ ᱪᱮᱫ ᱵᱮᱥ ᱦᱩᱭᱩᱜᱼᱟ? ᱚᱱᱟᱛᱤᱧ ᱢᱮᱱᱮᱫᱼᱟ ᱵᱮᱥᱚᱜᱼᱟ᱾ ᱟᱨ ᱱᱚᱝᱠᱟ ᱢᱟ ᱱᱟᱜ ᱟᱞᱟᱝ ᱢᱟᱞᱟᱝ ᱧᱟᱯᱟᱢ ᱵᱟᱲᱟᱜ ᱠᱟᱱ ᱜᱮᱫᱚ, ᱟᱢ ᱦᱚᱸ ᱡᱟᱶᱟᱭ ᱚᱲᱟᱜ ᱠᱷᱚᱱ ᱦᱤᱡᱩᱜᱼᱟ ᱟᱨ ᱤᱧ ᱦᱚᱸ ᱟᱹᱛᱩ ᱫᱤᱥᱚᱢ ᱨᱤᱧ ᱛᱟᱦᱮᱱᱟ᱾ ᱟᱨ ᱪᱮᱫ ᱱᱚᱝᱠᱟ ᱞᱟᱝ ᱧᱮᱯᱮᱞ ᱞᱮᱠᱷᱟᱱ ᱪᱮᱫ ᱱᱚᱣᱟ ᱧᱮᱯᱮᱞ ᱛᱮ ᱢᱚᱱᱮ ᱡᱤᱣᱤ ᱵᱟᱝ ᱨᱟᱲᱮᱡᱚᱜ ᱛᱮ? ᱮ ᱠᱤᱥᱩᱱ, ᱟᱢ ᱡᱩᱫᱤ ᱟᱯᱮ ᱚᱲᱟᱜ ᱦᱚᱲ ᱠᱚ ᱠᱩᱥᱤ ᱠᱟᱱᱟ, ᱛᱚᱵᱮ ᱠᱷᱟᱱ ᱟᱢ ᱫᱚ ᱚᱸᱰᱮ ᱜᱮ ᱵᱟᱯᱞᱟᱜ ᱢᱮ᱾ ᱤᱧᱟᱹᱜ ᱠᱟᱛᱷᱟ ᱫᱚ ᱤᱧᱤᱧ ᱵᱩᱡᱷᱟᱹᱣᱟ ᱱᱟᱜ᱾ ᱴᱷᱤᱠ ᱜᱮᱭᱟ ᱨᱟᱫᱷᱟ, ᱡᱟᱦᱟᱸ ᱛᱤᱱᱟᱹᱜ ᱮᱢ ᱚᱥᱩᱵᱤᱫᱷᱟᱜ ᱠᱷᱟᱱ ᱞᱟᱹᱭ ᱫᱟᱲᱮᱭᱟᱹᱧᱟᱢ, ᱤᱧ ᱟᱢᱟᱜ ᱚᱥᱩᱵᱤᱫᱷᱟᱧ ᱵᱩᱡᱷᱟᱹᱣ ᱜᱮᱭᱟ᱾ ᱢᱟ ᱛᱚᱵᱮ ᱨᱟᱫᱷᱟ, ᱟᱫᱚ ᱤᱧ ᱴᱷᱮᱱ ᱩᱱᱟᱹᱜ ᱥᱚᱢᱚᱭ ᱵᱟᱹᱪᱩᱜᱼᱟ, ᱪᱟᱞᱟᱜ ᱠᱟᱹᱱᱟᱹᱧ ᱦᱳᱭ᱾ ᱟᱨ ᱡᱟᱦᱟᱸ ᱠᱚᱨᱮ ᱞᱟᱝ ᱧᱟᱯᱟᱢᱟ ᱤᱱᱠᱟᱹ ᱪᱮᱛᱟᱱ ᱪᱮᱛᱟᱱ ᱵᱟᱲᱟ ᱨᱮᱦᱚᱸ ᱨᱚᱲᱟᱹᱧ ᱢᱮ ᱦᱳᱭ᱾ ᱦᱳᱭ, ᱴᱷᱤᱠ ᱜᱮᱭᱟ᱾ ᱢᱟ ᱦᱮᱸ᱾ ᱮ ᱠᱤᱥᱩᱱ, ᱟᱢ ᱱᱚᱝᱠᱟᱱ ᱠᱟᱛᱷᱟ ᱞᱟᱹᱭ ᱦᱚᱴᱚ ᱠᱟᱛᱮᱢ ᱪᱟᱞᱟᱣᱮᱱᱟ ᱡᱮ ᱤᱧ ᱫᱩᱧ ᱧᱟᱢ ᱠᱚᱜᱮᱭᱟ᱾ ᱢᱚᱱᱮ ᱚᱱᱛᱚᱨ ᱨᱮ ᱨᱟᱨᱟᱜ ᱥᱟᱱᱟᱧ ᱠᱟᱱ ᱨᱮᱦᱚᱸ, ᱮᱱᱛᱮ ᱨᱮᱦᱚᱸ ᱠᱩᱥᱤᱧ ᱵᱩᱡᱷᱟᱹᱣᱮᱫᱼᱟ᱾ ᱮ ᱠᱤᱥᱩᱱ, ᱟᱢ ᱫᱚ ᱵᱟᱢ ᱩᱭᱦᱟᱹᱨ ᱞᱮᱫ ᱛᱮ ᱟᱞᱟᱝ ᱫᱩᱞᱟᱹᱲ ᱢᱟᱲᱟᱝ ᱨᱮᱫᱚ ᱟᱯᱮ ᱚᱲᱟᱜ ᱨᱮᱠᱚ ᱠᱩᱥᱤᱭᱟᱹᱧᱟ ᱥᱮ ᱵᱟᱝᱟ? ᱴᱷᱤᱠ ᱜᱮᱭᱟ ᱠᱤᱥᱩᱱ, ᱵᱟᱯᱞᱟᱜ ᱢᱮ, ᱥᱩᱠ ᱛᱮ ᱥᱚᱝᱥᱟᱨ ᱢᱮ, ᱠᱩᱥᱤ ᱨᱟᱹᱥᱠᱟᱹ ᱨᱮ ᱛᱟᱦᱮᱱ ᱢᱮ᱾ ᱟᱨ ᱱᱩᱭ ᱨᱟᱫᱷᱟ ᱫᱚ ᱛᱤᱥ ᱦᱚᱸ ᱟᱞᱚᱢ ᱩᱭᱦᱟᱹᱨᱮᱭᱟ, ᱟᱨ ᱟᱢ ᱥᱟᱢᱱᱟ ᱛᱮ ᱛᱤᱥ ᱦᱚᱸ ᱵᱟᱭ ᱥᱮᱱᱚᱜᱼᱟ ᱟᱫᱚ᱾ ᱭᱟ, ᱟᱞᱚᱢ ᱵᱮᱫᱤᱧᱟ, ᱡᱮᱢᱛᱤ ᱵᱟᱹᱧ ᱧᱮᱞ ᱟᱠᱟᱫ ᱢᱮ ᱞᱮᱠᱟᱢ ᱵᱮᱫ ᱵᱟᱲᱟᱧ ᱠᱟᱱᱟ᱾ ᱮ ᱥᱩᱱᱤᱛᱟ, ᱱᱚᱣᱟ ᱟᱹᱭᱩᱵ ᱵᱮᱲᱟᱢ ᱦᱚᱦᱚ ᱠᱟᱹᱣᱫᱤᱧ ᱫᱚ ᱪᱮᱫ ᱠᱟᱛᱷᱟ ᱢᱟᱥᱮ? ᱪᱮᱫ ᱠᱟᱛᱷᱟ ᱵᱟᱝ, ᱢᱤᱫᱴᱮᱡ ᱠᱟᱛᱷᱟᱧ ᱞᱟᱹᱭᱟᱢ ᱞᱟᱹᱜᱤᱫᱚᱜ᱾ ᱤᱭᱟᱹ, ᱦᱳᱭ ᱢᱟ, ᱪᱮᱫ ᱠᱟᱛᱷᱟ ᱞᱟᱹᱭᱟᱹᱧ ᱢᱮ᱾ ᱤᱭᱟᱹ, ᱵᱟᱯᱞᱟ ᱠᱟᱛᱷᱟ ᱜᱮ᱾ ᱟᱞᱟᱝᱟᱜ ᱵᱟᱯᱞᱟ ᱠᱟᱛᱷᱟ ᱵᱟ? ᱤᱭᱟᱹ, ᱵᱟᱝᱟ, ᱟᱞᱟᱝᱟᱜ ᱵᱟᱯᱞᱟ ᱠᱟᱛᱷᱟ ᱫᱚ ᱵᱟᱝᱟ, ᱤᱧ ᱠᱚ ᱡᱟᱶᱟᱭ ᱞᱟᱹᱜᱤᱫ ᱚᱱᱟ ᱠᱟᱛᱷᱟ᱾ ᱮ ᱥᱩᱱᱤᱛᱟ, ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱦᱳᱭ, ᱚᱱᱟ ᱠᱟᱛᱷᱟ ᱜᱤᱧ ᱞᱟᱹᱭᱟ, ᱡᱟᱶᱟᱭ ᱞᱟᱹᱜᱤᱫ ᱠᱚ᱾ ᱮ ᱥᱩᱱᱤᱛᱟ, ᱟᱞᱟᱝ ᱞᱟᱝ ᱫᱩᱞᱟᱹᱲ ᱟᱠᱟᱫ ᱫᱚ ᱚᱱᱟ ᱫᱚ? ᱫᱩᱞᱟᱹᱲ ᱫᱚ ᱟᱞᱟᱝ ᱫᱚ ᱛᱤᱱᱟᱹᱜ ᱫᱤᱱ ᱞᱟᱝ ᱫᱩᱞᱟᱹᱲ ᱟᱠᱟᱫ? ᱱᱚᱜᱼᱚᱭ ᱥᱠᱩᱞ ᱥᱩᱯᱩᱨ ᱞᱟᱝ ᱫᱩᱞᱟᱹᱲ ᱟᱠᱟᱫ, ᱟᱨ ᱱᱤᱛᱚᱜ ᱫᱚ ᱟᱭᱳ ᱵᱟᱵᱟ ᱡᱟᱶᱟᱭ ᱠᱚ ᱧᱮᱞ ᱠᱟᱣᱫᱤᱧᱟ, ᱤᱧ ᱫᱚ ᱟᱫᱚ ᱚᱸᱰᱮ ᱜᱤᱧ ᱡᱟᱶᱟᱭᱚᱜᱼᱟ᱾ ᱟᱫᱚ ᱤᱧ ᱫᱚ, ᱦᱮᱸ ᱥᱩᱱᱤᱛᱟ? ᱟᱢ ᱫᱚ ᱡᱟᱦᱟᱸ ᱨᱮ ᱧᱟᱢ ᱡᱚᱝᱟᱜ ᱢᱮ᱾ ᱡᱟᱦᱟᱸ ᱨᱤᱧ ᱧᱟᱢ ᱡᱚᱝᱟᱜᱼᱟ? ᱮ ᱥᱩᱱᱤᱛᱟ, ᱩᱱᱫᱤᱱ ᱠᱷᱚᱱ ᱟᱞᱟᱝ ᱞᱟᱝ ᱨᱚᱯᱚᱲ ᱠᱟᱱᱟ, ᱱᱤᱛᱚᱜ ᱟᱫᱷᱟ ᱦᱚᱨᱮᱢ ᱵᱟᱹᱜᱤ ᱦᱚᱴᱚᱣᱟᱹᱧ ᱠᱷᱟᱱ ᱤᱧ ᱫᱚ ᱴᱟᱴᱠᱟ ᱫᱚ ᱚᱠᱚᱭ ᱧᱟᱢ ᱠᱚᱣᱟ? ᱤᱧ ᱫᱚ ᱟᱢᱜᱤᱧ ᱫᱩᱞᱟᱹᱲ ᱟᱠᱟᱫ ᱢᱮᱭᱟ, ᱟᱢᱜᱤᱧ ᱵᱟᱯᱞᱟᱜᱼᱟ᱾ ᱤᱧ ᱵᱟᱯᱞᱟ ᱫᱚ ᱪᱮᱫ ᱤᱧ ᱵᱟᱯᱞᱟᱜᱼᱟ? ᱤᱧ ᱫᱚ ᱤᱧᱟᱹᱜ ᱥᱟᱨ ᱥᱟᱹᱜᱩᱱ ᱠᱚ ᱥᱟᱵ ᱦᱩᱭ ᱠᱟᱜ ᱫᱚ, ᱜᱤᱨᱟᱹ ᱠᱚ ᱟᱲᱟᱜ ᱦᱩᱭ ᱠᱟᱜᱼᱟ᱾ ᱟᱨ ᱡᱩᱫᱤ ᱱᱤᱛᱚᱜ ᱤᱧ ᱚᱱᱠᱟ ᱫᱷᱳᱠᱟᱧ ᱮᱢᱟ ᱠᱚᱣᱟ, ᱤᱧ ᱫᱚ ᱵᱟᱹᱧ ᱮᱢ ᱫᱟᱲᱮᱭᱟᱠᱚᱣᱟ᱾ ᱵᱩᱡᱷᱟᱹᱣ ᱠᱮᱜᱼᱟ? ᱵᱟᱢ ᱮᱢ ᱫᱟᱲᱮᱭᱟᱠᱚᱣᱟ? ᱦᱮᱸ ᱥᱩᱱᱤᱛᱟ, ᱟᱫᱚ ᱤᱧ ᱫᱚ ᱤᱧᱮᱢ ᱵᱟᱹᱜᱤ ᱦᱚᱴᱚᱣᱟᱹᱧ ᱠᱷᱟᱱ ᱫᱚ ᱤᱧ ᱫᱚ ᱪᱮᱫ ᱫᱷᱳᱠᱟ ᱵᱟᱢ ᱮᱢᱟᱹᱧ ᱠᱟᱱᱟ? ᱟᱸᱡᱚᱢ ᱢᱮ, ᱩᱱᱫᱤᱱ ᱠᱷᱚᱱ ᱜᱤᱫᱽᱨᱟᱹ ᱠᱷᱚᱱ ᱟᱭᱳ ᱵᱟᱵᱟ ᱫᱚᱠᱚ ᱫᱩᱞᱟᱹᱲ ᱦᱟᱨᱟ ᱟᱠᱟᱫᱤᱧᱟ, ᱟᱨ ᱟᱢ ᱫᱚ ᱦᱩᱭᱩᱜ ᱠᱟᱱᱟ ᱱᱚᱜᱼᱚᱭ ᱛᱤᱱᱟᱹᱜ ᱫᱤᱱ ᱦᱩᱭᱩᱜ ᱠᱟᱱᱟ ᱞᱟᱝ ᱧᱟᱯᱟᱢᱚᱜ ᱠᱟᱱᱟ ᱞᱟᱝ, ᱧᱮᱯᱮᱞᱚᱜ ᱠᱟᱱᱟ ᱞᱟᱝ᱾ ᱞᱟᱹᱭ ᱢᱮ ᱢᱟᱥᱮ, ᱟᱢᱮᱢ ᱤᱢᱯᱚᱨᱴᱮᱱᱴᱟ ᱥᱮ ᱤᱧ ᱟᱭᱳ ᱛᱟᱠᱚ ᱠᱚ ᱤᱢᱯᱚᱨᱴᱮᱱᱴᱟ? ᱮ ᱥᱩᱱᱤᱛᱟ, ᱟᱨ ᱵᱟᱝᱠᱷᱟᱱ ᱫᱚ ᱛᱮᱦᱮᱧ ᱜᱤᱧ ᱤᱫᱤ ᱢᱮᱭᱟ ᱟᱞᱮ ᱚᱲᱟᱜ᱾ ᱵᱟᱝᱟ, ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱦᱚᱸ, ᱚᱱᱟ ᱠᱟᱛᱷᱟ ᱞᱟᱹᱭ ᱜᱤᱧ ᱦᱮᱡ ᱞᱮᱱ ᱛᱟᱦᱮᱸ ᱫᱚ᱾ ᱢᱟ, ᱤᱧ ᱫᱩᱧ ᱪᱟᱞᱟᱜ ᱠᱟᱱᱟ, ᱟᱹᱭᱩᱵ ᱪᱟᱵᱟᱭᱮᱱᱟ᱾ ᱮ ᱥᱩᱱᱤᱛᱟ, ᱥᱩᱱᱤᱛᱟ! ᱮᱭᱟ ᱢᱟᱥᱮ, ᱤᱧᱮ ᱦᱚᱦᱚᱣᱟᱫᱤᱧ ᱛᱮ, ᱩᱱᱟᱹᱜ ᱫᱤᱱ ᱠᱷᱚᱱ ᱞᱤᱧ ᱫᱩᱞᱟᱹᱲ ᱟᱠᱟᱫ ᱛᱟᱦᱮᱸᱫ, ᱢᱩᱪᱟᱹᱫ ᱨᱮ ᱱᱚᱣᱟ ᱠᱟᱛᱷᱟ ᱞᱟᱹᱭ ᱞᱟᱹᱜᱤᱫ ᱮ ᱦᱚᱦᱚ ᱠᱟᱣᱫᱤᱧ ᱛᱟᱦᱮᱸᱫ᱾ ᱤᱧ ᱫᱩᱧ ᱵᱷᱟᱹᱵᱤ ᱞᱮᱫ ᱛᱟᱦᱮᱸᱫ ᱯᱟᱞᱮᱱ ᱛᱮᱦᱮᱧ ᱫᱚ ᱟᱹᱭᱩᱵᱚᱜ ᱠᱟᱱᱟ ᱱᱟᱦᱟᱜ, ᱪᱮᱫ ᱪᱚᱝ ᱯᱟᱞᱮᱱ ᱟᱹᱰᱤ ᱨᱟᱹᱥᱠᱟᱹ ᱠᱷᱚᱵᱚᱨᱮ ᱞᱟᱹᱭᱟᱹᱧ ᱞᱟᱹᱜᱤᱫ, ᱢᱮᱱᱠᱷᱟᱱ ᱤᱧ ᱡᱮ ᱱᱚᱝᱠᱟ ᱫᱩᱠ ᱠᱷᱚᱵᱚᱨᱮ ᱞᱟᱹᱭ ᱦᱚᱴᱚᱣᱟᱹᱧᱟ ᱢᱮᱱᱛᱮ ᱤᱧ ᱫᱚ ᱵᱟᱹᱧ ᱵᱟᱲᱟᱭ ᱞᱮᱫᱼᱟ᱾ ᱪᱮᱫ ᱤᱧᱟᱹᱜ ᱠᱚᱯᱟᱞ ᱨᱮᱫᱚ ᱪᱮᱫ ᱱᱚᱣᱟ ᱫᱷᱳᱠᱟ ᱜᱮ ᱛᱟᱦᱮᱸ ᱠᱟᱱᱟ? ᱮ ᱨᱟᱫᱷᱟ᱾ ᱪᱮᱫ? ᱮ, ᱟᱢ ᱫᱚ ᱱᱚᱛᱮ ᱨᱮᱢ ᱫᱩᱲᱩᱵ ᱟᱠᱟᱱᱟ ᱵᱟ? ᱦᱳᱭ, ᱱᱚᱛᱮ ᱨᱤᱧ ᱫᱩᱲᱩᱵ ᱟᱠᱟᱱᱟ᱾ ᱮ ᱨᱟᱫᱷᱟ, ᱟᱨ ᱱᱮᱛᱟᱨ ᱢᱟ ᱟᱞᱮ ᱥᱮᱱ ᱢᱟ ᱵᱟᱢ ᱪᱟᱞᱟᱣ ᱵᱟᱲᱟᱜ ᱠᱟᱱ ᱫᱚ᱾ ᱟᱯᱮ ᱥᱮᱱ ᱪᱤᱠᱟᱹᱛᱤᱧ ᱥᱮᱱᱚᱜᱼᱟ, ᱞᱟᱹᱭ ᱢᱮᱥᱮ? ᱪᱤᱠᱟᱹᱛᱮᱢ ᱪᱟᱞᱟᱜ? ᱮ ᱨᱟᱫᱷᱟ, ᱩᱱᱫᱤᱱ ᱢᱟᱢ ᱪᱟᱞᱟᱣ ᱵᱟᱲᱟᱜ ᱛᱟᱦᱮᱸ ᱥᱮ, ᱟᱫᱚ ᱚᱱᱮ ᱛᱤᱱᱟᱹᱜ ᱫᱤᱱ ᱪᱚ ᱦᱩᱭᱩᱜ ᱠᱟᱱᱟ, ᱵᱟᱹᱧ ᱧᱮᱞ ᱵᱟᱲᱟ ᱞᱮᱫ ᱢᱮᱠᱷᱟᱱ ᱤᱧ ᱞᱟᱹᱭᱟ, ᱦᱟᱯᱮ ᱥᱮ ᱨᱟᱫᱷᱟ ᱛᱟᱠᱚ ᱥᱮᱱᱤᱧ ᱪᱟᱞᱟᱣ ᱞᱮᱱ ᱜᱮ, ᱪᱮᱫᱟᱜ ᱵᱟᱭ ᱦᱤᱡᱩᱜ ᱠᱟᱱᱟ, ᱚᱱᱟᱛᱤᱧ ᱦᱮᱡ ᱮᱱᱟ᱾ ᱚ ᱦᱚ, ᱦᱮᱡ ᱮᱱᱟᱢ ᱵᱟ, ᱦᱮᱡ ᱮᱱᱟᱢ, ᱟᱹᱰᱤ ᱵᱮᱥ ᱮᱱᱟ᱾ ᱮ ᱴᱤᱞᱚ, ᱟᱢ ᱢᱟᱢ ᱵᱟᱰᱟᱭ ᱜᱮᱭᱟ ᱤᱧ ᱟᱨ ᱠᱤᱥᱩᱱᱟᱜ ᱠᱟᱛᱷᱟ ᱢᱟ᱾ ᱟᱠᱚ ᱚᱲᱟᱜ ᱦᱚᱲ ᱤᱧ ᱵᱟᱠᱚ ᱠᱩᱥᱤᱭᱟᱹᱧ ᱛᱮ ᱟᱡᱟᱜ ᱮᱴᱟᱜ ᱨᱮ ᱵᱟᱯᱞᱟ ᱠᱚ ᱴᱷᱤᱠ ᱠᱟᱜ ᱛᱟᱭᱟ᱾ ᱠᱤᱥᱩᱱ ᱯᱚᱨᱮ ᱡᱩᱫᱤ ᱟᱨ ᱤᱧᱟᱹᱜ ᱡᱟᱦᱟᱸᱭ ᱢᱚᱱᱮ ᱠᱟᱛᱷᱟ ᱠᱚ ᱵᱩᱡᱷᱟᱹᱣ ᱫᱟᱲᱮᱭᱟᱜ ᱠᱷᱟᱱ, ᱩᱱᱤ ᱫᱚ ᱦᱩᱭᱩᱜ ᱠᱟᱱᱟ ᱟᱢ᱾ ᱮ ᱨᱟᱫᱷᱟ, ᱟᱫᱚ ᱟᱢ ᱱᱚᱝᱠᱟᱱ ᱫᱩᱠ ᱵᱮᱲᱟ ᱨᱮᱢ ᱧᱩᱨ ᱟᱠᱟᱱ ᱨᱮᱦᱚᱸ ᱤᱧ ᱫᱚ ᱟᱫᱚ ᱵᱟᱢ ᱞᱟᱹᱭᱟᱹᱧ ᱠᱟᱱᱟ᱾ ᱡᱩᱫᱤ ᱱᱚᱣᱟ ᱠᱟᱛᱷᱟ ᱜᱮ ᱢᱟᱲᱟᱝ ᱨᱮᱢ ᱞᱟᱹᱭᱟᱹᱧ ᱠᱚᱜᱼᱟ, ᱯᱟᱪᱮ ᱠᱤᱥᱩᱱ ᱫᱚᱞᱟᱝ ᱵᱩᱡᱷᱟᱹᱣ ᱦᱚᱪᱚᱭ ᱠᱮᱭᱟ᱾ ᱱᱚᱝᱠᱟ ᱫᱩᱠ ᱨᱮ ᱢᱤᱱᱟᱹᱧ ᱨᱮᱦᱚᱸ ᱴᱤᱞᱚ ᱤᱧᱮ ᱵᱩᱡᱷᱟᱹᱣᱟᱹᱧ ᱠᱟᱱᱟ᱾ ᱛᱤᱱᱟᱹᱝ ᱱᱟᱯᱟᱭ ᱠᱚᱲᱟ ᱜᱤᱫᱽᱨᱟᱹ ᱢᱟᱥᱮ᱾ ᱱᱩᱭ ᱜᱮ ᱡᱩᱫᱤᱧ ᱡᱩᱨᱤ ᱥᱟᱹᱨᱤ ᱠᱮᱭᱟ, ᱮ ᱨᱟᱫᱷᱟ, ᱛᱤᱱᱟᱹᱝ ᱱᱟᱯᱟᱭ ᱨᱮᱞᱤᱧ ᱛᱟᱦᱮᱸ ᱠᱚᱜᱼᱟ᱾ ᱡᱚᱛᱚᱱᱟᱜ ᱱᱟ ᱵᱟᱹᱭ ᱵᱟᱹᱭ ᱛᱮ ᱴᱷᱤᱠ ᱨᱩᱣᱟᱹᱲᱚᱜᱼᱟ᱾ ᱮ ᱨᱟᱫᱷᱟ, ᱟᱹᱰᱤ ᱜᱷᱟᱹᱲᱤᱡ ᱦᱩᱭᱮᱱᱟ, ᱢᱟ ᱛᱚᱵᱮ ᱤᱧ ᱫᱩᱧ ᱪᱟᱞᱟᱜ ᱠᱟᱱᱟ, ᱦᱮᱸ? ᱮ ᱨᱩᱭᱠᱟᱹ, ᱭᱟ, ᱱᱚᱰᱮᱢ ᱫᱩᱲᱩᱵ ᱟᱠᱟᱱᱟ ᱵᱟ? ᱦᱳᱭ ᱭᱟ᱾ ᱭᱟ, ᱟᱹᱰᱤ ᱫᱩᱠ ᱨᱮᱢ ᱫᱩᱲᱩᱵ ᱟᱠᱟᱱ ᱫᱚ, ᱪᱮᱫ ᱮᱢ ᱪᱤᱠᱟᱹᱭᱮᱱᱟ? ᱭᱟ, ᱵᱟᱰᱟᱭᱟᱢ ᱴᱤᱞᱚ? ᱦᱚᱸ᱾ ᱭᱟ, ᱥᱩᱱᱤᱛᱟ ᱤᱧ ᱫᱷᱳᱠᱟᱭ ᱮᱢᱟᱫᱤᱧᱟ ᱭᱟ᱾ ᱭᱟ, ᱥᱩᱱᱤᱛᱟ ᱟᱢ ᱫᱷᱳᱠᱟᱭ ᱮᱢᱟᱫ ᱢᱮᱭᱟ? ᱦᱮᱸ᱾ ᱩᱱᱟᱹᱜ ᱫᱤᱱ ᱠᱷᱚᱱ ᱞᱤᱧ ᱫᱩᱞᱟᱹᱲ ᱟᱠᱟᱫ ᱛᱟᱦᱮᱸᱫ᱾ ᱦᱚᱞᱟ ᱟᱹᱭᱩᱵ ᱮ ᱦᱚᱦᱚᱣᱟᱫᱤᱧ ᱛᱮ ᱢᱤᱛᱟᱹᱧ ᱠᱟᱱᱟᱭ, ᱱᱚᱣᱟ ᱜᱮ ᱟᱞᱟᱝᱟᱜ ᱢᱩᱪᱟᱹᱫ ᱧᱮᱯᱮᱞ ᱠᱟᱱᱟ, ᱤᱧ ᱫᱚᱠᱚ ᱡᱟᱶᱟᱭᱤᱧ ᱞᱟᱹᱜᱤᱫ, ᱤᱧ ᱫᱚ ᱛᱮᱦᱮᱧ ᱠᱷᱚᱱ ᱦᱤᱲᱤᱧ ᱠᱟᱹᱧ ᱢᱮ᱾ ᱮ ᱨᱩᱭᱠᱟᱹ᱾ ᱭᱟ, ᱟᱢ ᱜᱮ ᱞᱟᱹᱭ ᱢᱮᱥᱮ ᱴᱤᱞᱚ, ᱢᱟᱱᱮ ᱩᱱᱟᱹᱜ ᱫᱤᱱ ᱠᱷᱚᱱ ᱞᱤᱧ ᱫᱩᱞᱟᱹᱲ ᱟᱠᱟᱫᱼᱟ, ᱪᱮᱫ ᱞᱮᱠᱟ ᱨᱮ ᱩᱱᱟᱹᱜ ᱞᱚᱜᱚᱱᱤᱧ ᱦᱤᱲᱤᱧᱮᱭᱟ, ᱞᱟᱹᱭ ᱢᱮᱥᱮ? ᱭᱟ, ᱚᱱᱟ ᱢᱟ ᱠᱟᱛᱷᱟ ᱜᱮ, ᱟᱢᱟᱜ ᱠᱟᱛᱷᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱮ ᱨᱩᱭᱠᱟᱹ᱾ ᱦᱳᱭ ᱭᱟ ᱴᱤᱞᱚ᱾ ᱚᱦᱚ, ᱭᱟ, ᱫᱷᱳᱠᱟ ᱠᱟᱛᱷᱟᱢ ᱞᱟᱹᱭ ᱠᱮᱫ ᱠᱷᱟᱱ ᱢᱤᱫᱴᱟᱝ ᱠᱟᱛᱷᱟ ᱤᱧ ᱩᱭᱦᱟᱹᱨ ᱠᱮᱜᱼᱟ᱾ ᱪᱮᱫ ᱠᱟᱛᱷᱟ ᱭᱟ? ᱪᱮᱫ ᱢᱟᱥᱮ? ᱦᱮᱸ᱾ ᱟᱢ ᱚᱠᱟ ᱞᱮᱠᱟ ᱫᱷᱳᱠᱟᱢ ᱧᱟᱢ ᱟᱠᱟᱫ, ᱦᱮᱸ᱾ ᱤᱧ ᱦᱚᱸ ᱢᱤᱫᱴᱮᱱ ᱡᱚᱴᱟᱣ ᱠᱩᱲᱤ ᱢᱮᱱᱟᱜ ᱟᱠᱟᱫᱮ, ᱚᱱᱠᱟ ᱜᱮ ᱫᱷᱳᱠᱟ ᱠᱚ ᱮᱢ ᱠᱟᱣᱫᱮᱭᱟ᱾ ᱡᱩᱫᱤ ᱩᱱᱤᱭᱟᱜ ᱦᱚᱸ ᱫᱤᱞ ᱨᱟᱹᱯᱩᱫ ᱟᱠᱟᱱ ᱛᱟᱭᱟ, ᱟᱢᱟᱜ ᱦᱚᱸ ᱫᱤᱞ ᱨᱟᱹᱯᱩᱫ ᱟᱠᱟᱱ ᱛᱟᱢᱟ, ᱡᱩᱫᱤ ᱚᱱᱟ ᱨᱟᱹᱯᱩᱫ ᱫᱤᱞ ᱜᱮᱵᱤᱱ ᱢᱤᱫ ᱴᱷᱮᱱ ᱞᱮᱠᱷᱟᱱ ᱪᱮᱫ ᱵᱟᱝ ᱜᱟᱱ ᱠᱚᱜ ᱛᱮ? ᱮ ᱨᱩᱭᱠᱟᱹ, ᱟᱸᱡᱚᱢ ᱢᱮ, ᱟᱢ ᱦᱚᱸ ᱫᱷᱳᱠᱟ ᱧᱟᱢ ᱛᱤᱱᱟᱹᱜ ᱦᱟᱨᱠᱮᱛ ᱵᱩᱡᱷᱟᱹᱜᱼᱟ ᱚᱱᱟᱢ ᱵᱟᱰᱟᱭ ᱟᱠᱟᱫ, ᱟᱡ ᱦᱚᱸ ᱫᱷᱳᱠᱟ ᱧᱟᱢ ᱛᱤᱱᱟᱹᱜ ᱦᱟᱨᱠᱮᱛ ᱵᱩᱡᱷᱟᱹᱜᱼᱟ ᱟᱡ ᱦᱚᱸ ᱚᱱᱟ ᱫᱚ ᱵᱟᱰᱟᱭ ᱟᱠᱟᱫ᱾ ᱡᱩᱫᱤ ᱟᱹᱵᱤᱱ ᱜᱮᱵᱤᱱ ᱫᱩᱞᱟᱹᱲ ᱞᱮᱠᱷᱟᱱ ᱫᱷᱳᱠᱟ ᱵᱟᱹᱵᱤᱱ ᱮᱯᱮᱢᱚᱜᱼᱟ᱾ ᱭᱟ, ᱚᱱᱟ ᱢᱟ ᱴᱷᱤᱠ ᱠᱟᱛᱷᱟ ᱜᱮᱢ ᱞᱟᱹᱭ ᱠᱟᱜᱼᱟ, ᱢᱮᱱᱠᱷᱟᱱ ᱢᱟᱱᱮ ᱤᱧ ᱡᱟᱦᱟᱸ ᱞᱮᱠᱟᱧ ᱫᱩᱞᱟᱹᱲ ᱟᱠᱟᱫ ᱛᱟᱦᱮᱸᱫ, ᱩᱱᱤ ᱦᱚᱸ ᱡᱩᱫᱤ ᱤᱧ ᱫᱷᱳᱠᱟᱭ ᱮᱢᱟᱹᱧᱟ, ᱢᱮᱱᱠᱷᱟᱱ ᱫᱚ ᱤᱧ ᱟᱹᱰᱤ ᱦᱟᱨᱠᱮᱛ ᱦᱟᱸᱜ ᱤᱧ ᱵᱩᱡᱷᱟᱹᱣᱟ ᱭᱟ᱾ ᱮ ᱨᱩᱭᱠᱟᱹ, ᱞᱟᱹᱭᱟᱢ ᱠᱟᱱ ᱫᱩᱧ, ᱩᱱᱤ ᱫᱚ ᱫᱷᱳᱠᱟ ᱠᱚ ᱮᱢ ᱦᱩᱭ ᱠᱟᱣᱫᱮᱭᱟ ᱚᱞᱨᱮᱰᱤ᱾ ᱟᱢ ᱦᱚᱸ ᱛᱚ ᱫᱷᱳᱠᱟ ᱢᱟᱠᱚ ᱮᱢ ᱦᱩᱭ ᱠᱟᱜ ᱢᱮᱭᱟ᱾ ᱚᱱᱟᱛᱤᱧ ᱞᱟᱹᱭᱟ, ᱩᱱᱤ ᱜᱮ ᱟᱢ ᱫᱚᱭ ᱥᱮᱴᱤᱝ ᱟᱢ ᱛᱟᱞᱟᱝᱟ᱾ ᱟᱪᱪᱷᱟ, ᱴᱷᱤᱠ ᱜᱮᱭᱟ ᱛᱚᱵᱮ, ᱟᱢᱮᱢ ᱞᱟᱹᱭᱮᱫ ᱠᱷᱟᱱ᱾ ᱭᱟ ᱢᱟ, ᱱᱩᱭ ᱴᱤᱞᱚ ᱢᱟᱭ ᱞᱟᱹᱭ ᱟᱹᱫᱤᱧ ᱛᱟᱦᱮᱸᱫ ᱡᱮ ᱱᱚᱰᱮ ᱱᱟᱦᱟᱜ ᱮ ᱟᱹᱜᱩᱭᱮᱭᱟ, ᱟᱨ ᱱᱤᱛ ᱦᱟᱹᱵᱤᱡ ᱦᱚᱸ ᱵᱟᱹᱠᱤᱱ ᱥᱮᱴᱮᱨᱚᱜ ᱠᱟᱱᱟ᱾ ᱟᱹᱰᱤ ᱜᱷᱟᱹᱲᱤᱡ ᱤᱧ ᱛᱟᱺᱜᱤ ᱠᱮᱫ ᱠᱤᱱ ᱫᱚ᱾ ᱮ ᱨᱩᱭᱠᱟᱹ᱾ ᱦᱳᱭ ᱭᱟ ᱴᱤᱞᱚ᱾ ᱦᱳᱭ᱾ ᱮ ᱨᱩᱭᱠᱟᱹ᱾ ᱦᱮᱸ᱾ ᱢᱟ ᱠᱟᱛᱷᱟᱜ ᱵᱤᱱ, ᱦᱮᱸ? ᱟᱪᱪᱷᱟ, ᱴᱷᱤᱠ ᱜᱮᱭᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱨᱟᱫᱷᱟ᱾ ᱨᱟᱫᱷᱟ ᱵᱟ? ᱦᱳᱭ᱾ ᱚ ᱦᱚᱸ, ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱨᱩᱭᱠᱟᱹ᱾ ᱦᱳᱭ, ᱟᱢᱟᱜ ᱠᱟᱛᱷᱟ ᱫᱚ ᱱᱤᱭᱟᱹ ᱴᱤᱞᱚ ᱡᱚᱛᱚ ᱠᱟᱛᱷᱟᱭ ᱞᱟᱹᱭ ᱠᱟᱣᱫᱤᱧᱟ᱾ ᱤᱧ ᱦᱚᱸ ᱟᱢᱟᱜ ᱠᱟᱛᱷᱟ ᱴᱤᱞᱚᱭ ᱞᱟᱹᱭᱟᱹᱧ ᱠᱟᱱ ᱛᱟᱦᱮᱸᱫ᱾ ᱚ ᱦᱚᱸ, ᱦᱳᱭ, ᱛᱚᱵᱮ ᱚᱱᱮ ᱚᱱᱠᱟ ᱤᱧ ᱦᱚᱸ ᱫᱷᱳᱠᱟ ᱢᱟᱧ ᱧᱟᱢ ᱟᱠᱟᱫᱼᱟ ᱟᱨ ᱟᱢ ᱦᱚᱸ ᱫᱷᱳᱠᱟᱢ ᱧᱟᱢ ᱟᱠᱟᱫᱼᱟ᱾ ᱟᱫᱚ ᱚᱱᱟᱜᱮ, ᱟᱫᱚ ᱴᱤᱞᱚᱭ ᱢᱤᱛᱟᱹᱧ ᱠᱟᱱ ᱛᱟᱦᱮᱸᱫ ᱡᱮ ᱡᱩᱫᱤ ᱟᱞᱟᱝ ᱟᱞᱟᱝ ᱞᱟᱝ ᱫᱩᱞᱟᱹᱲ ᱞᱮᱠᱷᱟᱱ ᱦᱩᱱᱟᱹᱝ ᱪᱮᱫ ᱞᱮᱠᱟ ᱦᱩᱭ ᱠᱚᱜᱼᱟ᱾ ᱟᱫᱚ ᱤᱧ ᱦᱚᱸ ᱟᱹᱰᱤ ᱵᱚᱛᱚᱨ ᱜᱤᱧ ᱵᱩᱡᱷᱟᱹᱣᱮᱫᱼᱟ, ᱢᱤᱫ ᱫᱷᱟᱣ ᱫᱷᱳᱠᱟ ᱧᱟᱢ ᱯᱚᱨᱮ ᱫᱚ ᱟᱫᱚ ᱵᱟᱭ ᱫᱩᱞᱟᱹᱲ ᱥᱟᱱᱟᱧ ᱠᱟᱱᱟ᱾ ᱡᱮᱛᱮ ᱵᱮᱲᱟ ᱟᱢᱟᱜ ᱠᱟᱛᱷᱟᱭ ᱞᱟᱹᱭ ᱟᱹᱫᱤᱧ ᱠᱷᱟᱱ ᱟᱨᱦᱚᱸ ᱤᱧ ᱩᱭᱦᱟᱹᱨ ᱟᱹᱪᱩᱨ ᱵᱟᱲᱟ ᱠᱮᱜᱼᱟ, ᱟᱢ ᱦᱚᱸ ᱫᱷᱳᱠᱟᱢ ᱧᱟᱢ ᱟᱠᱟᱫᱼᱟ, ᱤᱧ ᱦᱚᱸ ᱫᱷᱳᱠᱟᱧ ᱧᱟᱢ ᱟᱠᱟᱫᱼᱟ, ᱟᱫᱚ ᱟᱞᱟᱝ ᱞᱟᱝ ᱫᱩᱞᱟᱹᱲ ᱞᱮᱠᱷᱟᱱ ᱦᱚᱸ ᱴᱷᱤᱠ ᱠᱚᱜᱼᱟ᱾ ᱟᱫᱚ ᱛᱮᱦᱮᱧ ᱫᱚ ᱵᱟᱹᱧ ᱠᱩᱞᱤᱭᱮᱫ ᱢᱮᱭᱟ ᱚᱱᱟ ᱠᱟᱛᱷᱟ ᱫᱚ, ᱟᱢ ᱨᱩᱣᱟᱹᱲ ᱞᱮᱱ ᱢᱮ, ᱟᱢᱟᱜ ᱢᱟᱱᱮ ᱪᱮᱫ ᱠᱚ ᱢᱮᱱᱟ, ᱯᱩᱨᱟᱹ ᱩᱭᱦᱟᱹᱨ ᱵᱟᱲᱟ ᱞᱮᱢ, ᱪᱮᱫ ᱡᱩᱫᱤ ᱦᱩᱸ ᱠᱷᱟᱱ ᱦᱚᱸ ᱴᱷᱤᱠ ᱜᱮᱭᱟ ᱟᱨ ᱵᱟᱝᱟ ᱠᱷᱟᱱ ᱦᱚᱸ ᱪᱮᱫ ᱦᱚᱸ ᱵᱟᱹᱧ ᱞᱟᱹᱭᱟᱢᱟ᱾ ᱦᱳᱭ, ᱛᱚᱵᱮ ᱫᱩ ᱨᱩᱣᱟᱹᱲ ᱞᱮᱱ ᱢᱮ᱾ ᱮᱭᱟ, ᱴᱤᱞᱚ᱾ ᱦᱮᱸᱭᱟ, ᱱᱚᱣᱟ ᱫᱚ ᱪᱮᱫ ᱮᱢ ᱪᱤᱠᱟᱹ ᱠᱮᱜᱼᱟ? ᱟᱢᱟᱜ ᱠᱟᱛᱷᱟ ᱞᱟᱹᱭᱛᱮ ᱱᱩᱭ ᱥᱟᱞᱟᱜ ᱫᱩᱞᱟᱹᱲ ᱥᱟᱹᱜᱟᱹᱭᱤᱧ ᱡᱚᱲᱟᱣ ᱠᱮᱫ ᱠᱷᱟᱱ ᱢᱩᱪᱟᱹᱫ ᱨᱮ ᱱᱚᱣᱟᱢ ᱧᱮᱞ ᱦᱚᱪᱚ ᱠᱤᱫᱤᱧᱟ? ᱭᱟ, ᱟᱢ ᱦᱚᱸ ᱜᱟᱛᱮ ᱛᱩᱞᱩᱡ ᱟᱨᱦᱚᱸ ᱱᱤᱛᱚᱜ ᱫᱷᱳᱠᱟᱢ ᱮᱢᱟᱫᱤᱧᱟ, ᱦᱮᱸ? ᱮ ᱨᱩᱭᱠᱟᱹ, ᱭᱟ, ᱠᱟᱛᱷᱟ ᱵᱩᱡᱷᱟᱹᱣ ᱢᱮ᱾ ᱚᱱᱮ ᱟᱢ ᱴᱷᱮᱱᱤᱧ ᱤᱫᱤ ᱞᱮᱫᱮ ᱨᱚᱯᱚᱲᱚᱜ, ᱩᱱ ᱡᱚᱠᱷᱟ ᱨᱩᱣᱟᱹᱲ ᱡᱚᱠᱷᱟ ᱤᱧᱮ ᱢᱮᱛᱟᱫᱤᱧᱟ ᱡᱮ ᱤᱧ ᱜᱮ ᱥᱤᱵᱤᱞᱟᱹᱧ ᱠᱟᱱᱟ᱾ ᱚᱱᱟᱛᱮ ᱱᱚᱣᱟ ᱠᱟᱛᱷᱟ ᱫᱚ ᱟᱢ ᱫᱚ ᱵᱟᱹᱧ ᱞᱟᱹᱭ ᱠᱟᱜ ᱢᱮ ᱛᱟᱦᱮᱸᱫ᱾ ᱡᱩᱫᱤᱧ ᱞᱟᱹᱭᱟᱢ ᱠᱚᱜᱼᱟ ᱟᱨᱦᱚᱸᱢ ᱟᱹᱲᱤᱥ ᱠᱚᱜᱼᱟ᱾ ᱟᱨ ᱱᱤᱛᱚᱜ ᱱᱚᱣᱟ ᱧᱮᱞ ᱠᱮᱫ ᱵᱤᱱ ᱫᱚ, ᱱᱚᱣᱟ ᱧᱮᱞ ᱠᱮᱫ ᱵᱤᱱ ᱠᱷᱟᱱ ᱫᱚ ᱪᱮᱫ ᱤᱧ ᱫᱚ ᱵᱟᱹᱧ ᱟᱹᱲᱤᱥᱚᱜ ᱠᱟᱱᱟ? ᱦᱮᱸᱭᱟ᱾ ᱮ ᱨᱩᱭᱠᱟᱹ, ᱭᱟ, ᱱᱚᱜᱼᱚᱭ ᱥᱟᱹᱨᱤ ᱠᱟᱛᱷᱟ ᱢᱟᱢ ᱵᱟᱰᱟᱭ ᱠᱮᱫ, ᱱᱩᱭ ᱫᱚ ᱟᱢ ᱫᱚ ᱵᱟᱭ ᱥᱤᱵᱤᱞᱟᱢ ᱠᱟᱱᱟ, ᱤᱧᱮ ᱥᱤᱵᱤᱞᱟᱹᱧ ᱠᱟᱱᱟ᱾ ᱮ ᱨᱩᱭᱠᱟᱹ, ᱭᱟ, ᱠᱟᱛᱷᱟᱧ ᱮᱢᱟᱫ ᱢᱮ ᱛᱟᱦᱮᱸᱫ, ᱠᱟᱛᱷᱟ ᱵᱟᱹᱧ ᱫᱚᱦᱚ ᱫᱟᱲᱮᱭᱟᱜ ᱛᱟᱢᱟ ᱭᱟ, ᱟᱞᱚᱢ ᱟᱹᱲᱤᱥᱚᱜᱼᱟ᱾ ᱫᱮᱞᱟ ᱞᱟᱝ᱾ ᱭᱟ, ᱪᱮᱫ ᱠᱚ ᱵᱷᱟᱹᱵᱤ ᱠᱤᱫᱤᱧᱟ ᱤᱧ ᱫᱚ? ᱥᱩᱱᱤᱛᱟ ᱦᱚᱸ ᱫᱷᱳᱠᱟᱭ ᱮᱢᱟᱫᱤᱧᱟ᱾ ᱚᱱᱟ ᱫᱷᱳᱠᱟ ᱥᱩᱢᱨᱟᱹᱣ ᱥᱩᱢᱨᱟᱹᱣ ᱛᱮᱜᱮ ᱴᱷᱤᱠ ᱨᱩᱣᱟᱹᱲᱚᱜ ᱠᱟᱱ ᱛᱟᱦᱮᱱᱤᱧ᱾ ᱤᱱᱟᱹ ᱛᱮᱠᱷᱟᱱ ᱜᱮ ᱴᱤᱞᱚᱭ ᱢᱤᱛᱟᱹᱧ ᱠᱟᱱᱟ, ᱤᱧᱤᱡ ᱜᱟᱛᱮ ᱠᱩᱲᱤ ᱦᱚᱸ ᱢᱤᱫᱴᱟᱝ ᱫᱷᱳᱠᱟᱭ ᱧᱟᱢ ᱟᱠᱟᱫᱼᱟ, ᱩᱱᱤ ᱛᱮᱵᱤᱱ ᱡᱩᱫᱤ ᱟᱹᱵᱤᱱ ᱵᱤᱱ ᱡᱚᱲᱟᱣᱟ ᱢᱮᱱᱠᱷᱟᱱ ᱫᱚ ᱟᱫᱚ ᱛᱤᱥ ᱨᱮᱦᱚᱸ ᱫᱷᱳᱠᱟ ᱜᱮ ᱵᱟᱹᱵᱤᱱ ᱧᱟᱢᱟ᱾ ᱢᱩᱪᱟᱹᱫ ᱨᱮ ᱜᱟᱛᱮ ᱦᱩᱭ ᱠᱟᱛᱮ ᱟᱡ ᱜᱮ ᱫᱷᱳᱠᱟᱭ ᱮᱢᱟᱫᱤᱧᱟ᱾ ᱫᱩᱱᱤᱭᱟᱹ ᱨᱮᱜᱮ ᱡᱷᱚᱛᱚ ᱦᱚᱲ ᱧᱟᱢᱮᱜᱼᱟ ᱠᱚ ᱫᱷᱳᱠᱟ, ᱥᱮ ᱤᱧ ᱥᱟᱞᱟᱜ ᱜᱮ ᱱᱚᱝᱠᱟ ᱦᱩᱭᱩᱜ ᱠᱟᱱᱟ ᱭᱟ? ᱤᱧ ᱢᱟ ᱫᱤᱱ ᱥᱟᱨᱟ ᱜᱤᱧ ᱧᱟᱢ ᱠᱮᱫ ᱫᱚ ᱫᱷᱳᱠᱟ᱾